ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ ᱯᱚᱫᱽᱢᱚᱥᱨᱤ ᱡᱚᱢᱩᱱᱟ ᱴᱩᱰᱩ ᱛᱟᱹᱠᱤᱱ ᱠᱤᱱ ᱧᱟᱢ ᱠᱮᱜᱼᱟ ᱞᱚᱠᱥᱢᱤ ᱯᱟᱞ ᱥᱤᱝᱜᱷᱟᱱᱤᱭᱟ ᱮᱣᱟᱨᱰ᱾ ᱱᱟᱭ ᱫᱤᱞᱞᱤ ᱨᱮᱱᱟᱜ ᱵᱤᱜᱽᱜᱟᱱ ᱵᱷᱚᱵᱚᱱ ᱨᱮ 7 ᱰᱤᱥᱮᱢᱵᱚᱨ ᱦᱤᱞᱳᱜ ᱞᱚᱠᱥᱢᱤ ᱯᱟᱞ ᱥᱤᱝᱜᱷᱟᱱᱤᱭᱟ IIM Lucknow national leadership award ᱥᱚᱢᱟᱨᱳᱦ ᱨᱮᱱᱟᱜ ᱠᱚ ᱟᱭᱳᱡᱚᱱ ᱞᱟᱜᱼᱟ᱾ ᱱᱚᱣᱟ ᱠᱟᱨᱡᱚᱠᱨᱚᱢ ᱨᱮᱫᱚ ᱢᱟᱨᱟᱝ ᱯᱮᱲᱟ ᱞᱮᱠᱟᱛᱮ ᱫᱚ ᱠᱤᱱ ᱛᱟᱦᱮᱸᱜᱼᱟ ᱨᱟᱥᱴᱨᱚᱯᱚᱛᱤ ᱫᱨᱚᱯᱚᱫᱤ ᱢᱩᱨᱢᱩ ᱛᱟᱹᱠᱤᱱ ᱢᱮᱥᱟ ᱠᱤᱱ ᱛᱟᱦᱮᱸᱜᱼᱟ᱾ ᱱᱚᱰᱮ ᱫᱚ ᱥᱟᱢᱟᱝ ᱥᱤᱝᱵᱷᱩᱢ ᱡᱤᱞᱟ ᱪᱟᱠᱩᱞᱤᱭᱟ ᱯᱨᱚᱠᱷᱚᱸᱰ ᱨᱤᱱᱤᱡ ᱯᱚᱫᱽᱢᱚᱥᱨᱤ ᱡᱚᱢᱩᱱᱟ ᱴᱩᱰᱩ ᱛᱟᱹᱠᱤᱱ ᱦᱚᱸ ᱢᱮᱥᱟ ᱠᱤᱱ ᱛᱟᱦᱮᱸᱜᱼᱟ᱾ ᱡᱚᱢᱩᱱᱟ ᱴᱩᱰᱩ ᱛᱟᱹᱠᱤᱱ ᱫᱚ ᱞᱚᱠᱥᱢᱤ ᱯᱟᱞ ᱥᱤᱝᱜᱷᱟᱱᱤᱭᱟ ᱮᱣᱟᱨᱰ ᱛᱮᱠᱚ ᱥᱚᱢᱢᱟᱱᱤᱛ ᱠᱮᱫ ᱠᱤᱱᱟ᱾ ᱱᱚᱣᱟ ᱠᱚ ᱪᱷᱟᱰᱟ ᱠᱟᱛᱮ ᱱᱚᱣᱟ ᱥᱚᱢᱢᱟᱱ ᱫᱚ ᱵᱷᱟᱨᱚᱛ ᱨᱤᱱᱤᱡ ᱵᱤᱡᱽᱱᱮᱥᱢᱮᱱ ᱥᱚᱧᱡᱤᱵᱽ ᱵᱟᱡᱟᱡᱽ, ᱢᱚᱫᱷᱩᱢᱮᱦ ᱵᱤᱥᱮᱥᱚᱜᱽᱭᱚ ᱰᱟᱠᱛᱟᱨ ᱵᱷᱤ ᱢᱳᱦᱚᱱ, ᱵᱳᱭᱜᱟᱱᱤᱠ ᱨᱤᱛᱩ ᱠᱟᱨᱮ ᱫᱷᱟᱞ ᱥᱨᱤᱵᱟᱥᱛᱚᱵ, ᱯᱤᱭᱩᱥ ᱛᱤᱣᱟᱨᱤ ᱟᱨ ᱥᱳᱢᱱᱟᱛᱷ ᱢᱩᱠᱷᱟᱨᱡᱤ ᱛᱟᱠᱚ ᱦᱚᱸ ᱠᱚ ᱧᱟᱢ ᱠᱮᱜᱼᱟ᱾ ᱨᱟᱥᱴᱨᱚᱯᱚᱛᱤ ᱫᱨᱚᱯᱚᱫᱤ ᱢᱩᱨᱢᱩ ᱫᱚ ᱡᱚᱛᱚ ᱦᱟᱥᱛᱤ ᱠᱚᱭ ᱥᱚᱢᱢᱟᱱᱤᱛ ᱠᱮᱫ ᱠᱚᱣᱟ᱾ ᱡᱚᱛᱚ ᱪᱷᱚ ᱦᱟᱥᱛᱤ ᱠᱚᱫᱚ ᱟᱝᱜᱚᱵᱚᱥᱛᱨᱚ, ᱜᱩᱞᱫᱚᱥᱛᱟ ᱟᱨ ᱢᱳᱢᱮᱱᱴᱳ ᱮᱢ ᱠᱟᱛᱮ ᱮ ᱥᱚᱢᱢᱟᱱᱤᱛ ᱠᱮᱫ ᱠᱚᱣᱟ᱾ ᱡᱚᱢᱩᱱᱟ ᱴᱩᱰᱩ ᱫᱚ ᱱᱚᱣᱟ ᱚᱠᱛᱚ ᱨᱮ ᱵᱩᱨᱩ ᱵᱟᱧᱪᱟᱣ ᱞᱟᱹᱜᱤᱫ ᱮ ᱠᱟᱹᱢᱤ ᱟᱠᱟᱫ ᱠᱚᱭ ᱞᱟᱹᱭ ᱟᱫ ᱠᱚᱣᱟ᱾ ᱥᱟᱢᱟᱝ ᱥᱤᱝᱵᱷᱩᱢ ᱡᱤᱞᱟ ᱨᱤᱱᱤᱡ ᱚᱡᱚᱭ ᱫᱚ ᱨᱮᱵᱷᱮᱱᱥᱵᱟᱨᱜᱽ ᱤᱭᱩᱱᱤᱵᱷᱟᱨᱥᱤᱴᱤ ᱠᱷᱚᱱ ᱮ ᱧᱟᱢ ᱠᱮᱜᱼᱟ ᱯᱤᱡᱤ ᱨᱮᱱᱟᱜ ᱰᱤᱜᱽᱨᱤ᱾ ᱡᱷᱟᱲᱠᱷᱚᱸᱰ ᱨᱤᱱᱤᱡ ᱚᱡᱚᱭ ᱦᱮᱢᱵᱨᱚᱢ ᱫᱚ ᱨᱮᱵᱷᱮᱱᱥᱵᱟᱨᱜᱽ ᱤᱭᱩᱱᱤᱵᱷᱟᱨᱥᱤᱴᱤ ᱞᱚᱱᱰᱚᱱ ᱠᱷᱚᱱ ᱯᱤᱡᱤ ᱨᱮᱱᱟᱜ ᱰᱤᱜᱽᱨᱤ ᱮ ᱧᱟᱢ ᱠᱮᱜᱼᱟ᱾ ᱩᱱᱤ ᱫᱚ ᱯᱚᱱᱚᱛ ᱥᱚᱨᱠᱟᱨ ᱦᱟᱜ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱯᱚᱨᱫᱮᱥᱤᱭᱟ ᱪᱷᱟᱛᱨᱚᱵᱨᱤᱛᱤ ᱡᱳᱡᱚᱱᱟ ᱫᱟᱨᱟᱭ ᱛᱮ ᱩᱪᱪ ᱥᱤᱪᱪᱷᱟ ᱞᱟᱹᱜᱤᱫ ᱞᱚᱱᱰᱚᱱ ᱮ ᱪᱟᱞᱟᱣ ᱞᱮᱱ ᱛᱟᱦᱮᱸᱫ᱾ ᱞᱚᱱᱰᱚᱱ ᱨᱮ ᱩᱱᱠᱤᱱᱟᱜ ᱡᱚᱛᱚ ᱠᱷᱚᱨᱪᱟ ᱡᱷᱟᱲᱠᱷᱚᱸᱰ ᱥᱚᱨᱠᱟᱨ ᱮ ᱮᱢ ᱟᱠᱟᱫᱼᱟ᱾ ᱩᱱᱠᱤᱱ ᱫᱚ ᱥᱟᱢᱟᱝ ᱥᱤᱝᱵᱷᱩᱢ ᱡᱤᱞᱟ ᱨᱤᱱ ᱠᱟᱱᱟ ᱠᱤᱱ᱾ ᱩᱱᱠᱤᱱ ᱫᱚ ᱮᱠᱥ ᱨᱮ ᱴᱩᱭᱤᱴ ᱠᱟᱛᱮ ᱠᱤᱱ ᱞᱟᱹᱭ ᱠᱮᱜᱼᱟ ᱡᱮ, "I finally got my PG degree with distinction from Ravensbourne University, London. Extremely grateful to Honorable CM Hemant Soren, JMM sir, Honorable Champai Soren sir and Jharkhand government for making it possible with their visionary approach. Saluting my parents for their struggle." ᱞᱟᱹᱭ ᱠᱮᱜᱼᱟ ᱠᱤᱱ ᱡᱮ ᱩᱱᱠᱤᱱ ᱫᱚ ᱰᱤᱥᱴᱤᱝᱥᱚᱱ ᱥᱟᱶᱛᱮ ᱯᱤᱡᱤ ᱨᱮᱱᱟᱜ ᱰᱤᱜᱽᱨᱤ ᱠᱤᱱ ᱧᱟᱢ ᱠᱮᱜᱼᱟ᱾ ᱚᱱᱟ ᱞᱟᱹᱜᱤᱫ ᱛᱮ ᱥᱤᱨᱟᱹ ᱢᱚᱱᱛᱨᱤ ᱦᱮᱢᱚᱱᱛ ᱥᱚᱨᱮᱱ, ᱢᱚᱱᱛᱨᱤ ᱪᱟᱢᱯᱟᱭ ᱥᱚᱨᱮᱱ ᱛᱤᱠᱤᱱ ᱮ ᱥᱟᱨᱦᱟᱣ ᱠᱮᱫ ᱠᱤᱱᱟ᱾ ᱥᱟᱶᱛᱮ ᱱᱟᱯᱟᱭ ᱯᱚᱨᱤᱵᱮᱥ ᱟᱨ ᱩᱪᱪ ᱥᱤᱪᱪᱷᱟ ᱞᱟᱹᱜᱤᱫ ᱥᱚᱝᱜᱷᱚᱨᱥ ᱟᱠᱟᱫ ᱟᱭᱳ ᱵᱟᱵᱟ ᱛᱤᱠᱤᱱ ᱦᱚᱸᱭ ᱥᱟᱨᱦᱟᱣ ᱠᱮᱫ ᱠᱤᱱᱟ᱾ ᱥᱤᱨᱟᱹ ᱢᱚᱱᱛᱨᱤ ᱦᱮᱢᱚᱱᱛ ᱥᱚᱨᱮᱱ ᱛᱤᱠᱤᱱ ᱦᱚᱸ ᱱᱩᱠᱤᱱ ᱥᱟᱨᱦᱟᱣ ᱨᱮ ᱮᱠᱥ ᱨᱮᱠᱤᱱ ᱯᱳᱥᱴ ᱠᱟᱛᱮ ᱠᱤᱱ ᱞᱟᱹᱭ ᱠᱮᱜᱼᱟ ᱡᱮ, ᱥᱟᱱᱫᱟᱨ ᱚᱡᱚᱭ, ᱢᱟᱱᱚᱛᱟᱱ ᱵᱟᱵᱟ ᱫᱤᱥᱚᱢ ᱜᱩᱨᱩᱡᱤ ᱛᱟᱹᱠᱤᱱ ᱦᱟᱢᱮᱥᱟ ᱠᱤᱱ ᱞᱟᱹᱭᱟ ᱡᱮ ᱨᱮᱸᱜᱮᱡ ᱟᱨ ᱵᱚᱧᱪᱤᱛ ᱥᱚᱢᱟᱡᱽ ᱨᱮᱱ ᱡᱩᱣᱟᱹᱱ ᱠᱚ ᱥᱤᱪᱪᱷᱟ ᱠᱚ ᱧᱟᱢ ᱞᱮᱠᱷᱟᱱ ᱠᱷᱟᱹᱞᱤ ᱟᱠᱚ ᱥᱩᱢᱩᱝ ᱫᱚ ᱵᱟᱝ, ᱟᱠᱚ ᱚᱲᱟᱜ, ᱟᱹᱛᱩ ᱟᱨ ᱥᱚᱢᱟᱡᱽ ᱠᱚ ᱞᱟᱦᱟᱜᱼᱟ᱾ ᱟᱢ ᱫᱚ ᱟᱢᱟᱜ ᱢᱮᱦᱱᱚᱛ ᱟᱨ ᱞᱟᱜᱟᱱ ᱛᱮ ᱥᱚᱯᱷᱚᱞᱛᱟ ᱨᱮᱱᱟᱜ ᱵᱩᱞᱚᱱᱫᱤ ᱨᱮ ᱥᱮᱴᱮᱨᱚᱜ ᱢᱮ᱾ ᱩᱡᱡᱚᱞ ᱵᱷᱚᱵᱤᱥᱥᱚ ᱞᱟᱹᱜᱤᱫ ᱟᱹᱰᱤ ᱟᱹᱰᱤ ᱥᱟᱨᱦᱟᱣ᱾ ᱡᱷᱟᱲᱠᱷᱚᱸᱰ ᱨᱮᱱ ᱡᱩᱣᱟᱹᱱ ᱠᱚ ᱥᱟᱶ ᱦᱟᱢᱮᱥᱟ ᱛᱤᱸᱜᱩ ᱨᱮᱜᱮ ᱛᱟᱦᱮᱱᱟᱹᱧ, ᱟᱯᱮ ᱱᱩᱭ ᱵᱚᱭᱦᱟ᱾ ᱡᱚᱦᱟᱨ᱾ ᱢᱚᱱᱛᱨᱤ ᱪᱟᱢᱯᱟᱭ ᱥᱚᱨᱮᱱ ᱛᱟᱹᱠᱤᱱ ᱦᱚᱸ ᱱᱩᱠᱤᱱ ᱥᱟᱨᱦᱟᱣ ᱨᱮ ᱮᱠᱥ ᱨᱮ ᱯᱳᱥᱴ ᱠᱟᱛᱮ ᱠᱤᱱ ᱞᱟᱹᱭ ᱠᱮᱜᱼᱟ ᱡᱮ ᱥᱟᱢᱟᱝ ᱥᱤᱝᱵᱷᱩᱢ ᱡᱤᱞᱟ ᱨᱤᱱᱤᱡ ᱚᱡᱚᱭ ᱦᱮᱢᱵᱨᱚᱢ ᱫᱚ ᱟᱵᱚᱭᱤᱡ ᱥᱚᱨᱠᱟᱨ ᱢᱟᱨᱟᱝ ᱜᱚᱢᱠᱮ ᱪᱷᱟᱛᱨᱚᱵᱨᱤᱛᱛᱤ ᱮᱢ ᱠᱟᱛᱮ ᱞᱚᱱᱰᱚᱱ ᱯᱟᱲᱦᱟᱣ ᱮ ᱵᱷᱮᱡᱟ ᱞᱮᱫᱮ ᱛᱟᱦᱮᱸᱫ᱾ ᱚᱡᱚᱭ ᱦᱮᱢᱵᱨᱚᱢ ᱫᱚ ᱰᱤᱥᱴᱤᱝᱥᱚᱱ ᱥᱟᱶᱛᱮ ᱰᱤᱜᱽᱨᱤ ᱧᱟᱢ ᱠᱟᱛᱮ ᱟᱵᱚᱭ ᱨᱟᱹᱥᱠᱟᱹ ᱦᱚᱪᱚ ᱠᱮᱫ ᱵᱚᱱᱟ᱾ ᱢᱟᱱᱚᱛᱟᱱ ᱥᱤᱨᱟᱹ ᱢᱚᱱᱛᱨᱤ ᱦᱮᱢᱚᱱᱛ ᱥᱚᱨᱮᱱ ᱫᱚ ᱠᱟᱞᱭᱟᱱ ᱵᱤᱵᱷᱟᱜᱽ ᱨᱮᱱᱟᱜ ᱫᱩᱯᱲᱩᱵ ᱨᱮ ᱞᱟᱹᱭ ᱞᱮᱫᱟᱭ ᱡᱮ ᱟᱵᱚ ᱠᱚᱨᱮᱱ ᱜᱤᱫᱽᱨᱟᱹ ᱴᱷᱮᱱ ᱯᱨᱚᱛᱤᱵᱷᱟ ᱨᱮᱱᱟᱜ ᱠᱟᱹᱢᱤ ᱫᱚ ᱵᱟᱹᱪᱩᱜᱼᱟ, ᱠᱷᱟᱹᱞᱤ ᱩᱱᱠᱩ ᱫᱚ ᱩᱪᱤᱛ ᱢᱚᱣᱠᱟ ᱧᱟᱢ ᱫᱚᱨᱠᱟᱨ᱾ ᱱᱚᱣᱟ ᱠᱟᱛᱷᱟ ᱥᱟᱹᱨᱤ ᱢᱮᱱᱛᱮ ᱥᱟᱹᱵᱤᱛ ᱮᱱᱟ᱾ ᱚᱡᱚᱭ ᱵᱮᱴᱟ, ᱩᱡᱡᱚᱞ ᱵᱷᱚᱵᱤᱥᱥᱚ ᱞᱟᱹᱜᱤᱫ ᱟᱹᱰᱤ ᱟᱹᱰᱤ ᱥᱟᱨᱦᱟᱣ᱾ ᱟᱵᱚᱭᱤᱡ ᱥᱚᱨᱠᱟᱨ ᱫᱚ ᱦᱟᱨ ᱥᱟᱞ ᱚᱡᱚᱭ ᱞᱮᱠᱟᱱ ᱯᱟᱹᱴᱷᱩᱣᱟᱹ ᱠᱚ ᱢᱚᱣᱠᱟᱭ ᱮᱢᱟ ᱠᱚᱣᱟ᱾ ᱡᱩᱫᱤ ᱟᱯᱮ ᱠᱚ ᱴᱷᱮᱱ ᱯᱨᱚᱛᱤᱵᱷᱟ ᱢᱮᱱᱟᱜᱼᱟ, ᱮᱱᱠᱷᱟᱱ ᱫᱚ ᱥᱚᱨᱠᱟᱨ ᱟᱯᱮ ᱥᱟᱶ ᱛᱤᱸᱜᱩ ᱨᱮ ᱢᱮᱱᱟᱭᱟ᱾ ᱱᱩᱠᱤᱱ ᱥᱟᱨᱦᱟᱣ ᱨᱮ Adivasi.com ᱦᱚᱸ ᱮᱠᱥ ᱨᱮ ᱯᱳᱥᱴ ᱠᱟᱛᱮ ᱠᱤᱱ ᱢᱮᱱ ᱠᱮᱜᱼᱟ ᱡᱮ ᱥᱟᱢᱟᱝ ᱥᱤᱝᱵᱷᱩᱢ ᱡᱤᱞᱟ ᱨᱤᱱᱤᱡ ᱢᱤᱫᱴᱟᱝ ᱟᱹᱫᱤᱵᱟᱹᱥᱤ ᱯᱟᱹᱴᱷᱩᱣᱟᱹ ᱚᱡᱚᱭ ᱫᱚ ᱡᱚᱠᱷᱚᱱ ᱡᱷᱟᱲᱠᱷᱚᱸᱰ ᱥᱚᱨᱠᱟᱨ ᱦᱟᱜ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱯᱟᱨᱫᱮᱥᱤ ᱪᱷᱟᱛᱨᱚᱵᱨᱤᱛᱛᱤ ᱭᱳᱡᱚᱱᱟᱭ ᱧᱟᱢ ᱠᱮᱜᱼᱟ, ᱮᱱᱠᱷᱟᱱ ᱩᱱᱤ ᱫᱚ ᱞᱚᱱᱰᱚᱱ ᱨᱮ ᱰᱤᱥᱴᱤᱝᱥᱚᱱ ᱥᱟᱶᱛᱮ ᱢᱟᱥᱴᱟᱨ ᱰᱤᱜᱽᱨᱤ ᱠᱚ ᱤᱫᱤ ᱠᱟᱛᱮ ᱟᱡᱟᱜ ᱯᱨᱚᱛᱤᱵᱷᱟ ᱥᱟᱹᱵᱤᱛ ᱠᱟᱛᱮ ᱮ ᱫᱮᱠᱷᱟᱣ ᱠᱮᱜᱼᱟ᱾ ᱢᱟᱨᱟᱝ ᱵᱩᱨᱩ ᱵᱟᱧᱪᱟᱣ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱥᱮᱸᱜᱮᱞ ᱡᱟᱛᱨᱟ ᱠᱚ ᱚᱰᱚᱠ ᱮᱫᱟ 10 ᱰᱤᱥᱮᱢᱵᱚᱨ ᱦᱤᱞᱳᱜ᱾ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱢᱚᱫᱷᱩᱵᱚᱱ ᱜᱤᱨᱤᱰᱤ ᱪᱟᱞᱟᱜ ᱞᱟᱹᱜᱤᱫ ᱠᱚ ᱟᱹᱯᱤᱞ ᱮᱫᱟ᱾ ᱛᱚᱵᱮ ᱟᱱᱟᱜ ᱟᱵᱚᱣᱟᱜ ᱢᱟᱨᱟᱝ ᱵᱩᱨᱩ ᱵᱟᱧᱪᱟᱣ ᱫᱟᱲᱮᱭᱟᱜᱼᱟ᱾ 10 ᱰᱤᱥᱮᱢᱵᱚᱨ ᱦᱤᱞᱳᱜ ᱫᱚ ᱢᱚᱫᱷᱩᱵᱚᱱ ᱯᱷᱩᱴᱵᱚᱞ ᱜᱨᱟᱣᱩᱱᱰ ᱨᱮ ᱡᱚᱛᱚ ᱟᱱᱫᱳᱞᱚᱱ ᱠᱚ ᱡᱟᱣᱨᱟ ᱢᱤᱫᱚᱜᱼᱟ ᱟᱨ ᱢᱟᱨᱟᱝ ᱵᱩᱨᱩ ᱵᱟᱧᱪᱟᱣ ᱞᱟᱹᱜᱤᱫ ᱠᱚ ᱟᱱᱫᱳᱞᱚᱱᱟ᱾ ᱱᱚᱰᱮ ᱫᱚ ᱡᱷᱟᱲᱠᱷᱚᱸᱰ ᱯᱚᱱᱚᱛ ᱥᱟᱶᱛᱮ ᱫᱤᱥᱚᱢ ᱡᱟᱠᱟᱛ ᱨᱮᱱ ᱟᱹᱫᱤᱵᱟᱹᱥᱤ ᱠᱚ ᱦᱮᱡ ᱠᱟᱛᱮ ᱠᱚ ᱟᱱᱫᱳᱞᱚᱱᱟ᱾ All India Santali Writers Association Jharkhand Branch ᱥᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ 10 ᱰᱤᱥᱮᱢᱵᱚᱨ ᱦᱤᱞᱳᱜ ᱡᱷᱟᱲᱠᱷᱚᱸᱰ ᱯᱚᱱᱚᱛ ᱨᱮᱭᱟᱜ ᱥᱟᱢᱟᱝ ᱥᱤᱝᱵᱷᱩᱢ ᱡᱤᱞᱟ ᱜᱷᱟᱴᱥᱤᱞᱟᱹ ᱠᱚᱞᱮᱡᱽ ᱜᱷᱟᱴᱥᱤᱞᱟᱹ ᱨᱮ ᱢᱤᱫ ᱢᱟᱦᱟ ᱥᱮᱢᱤᱱᱟᱨ ᱦᱩᱭᱩᱜᱼᱟ᱾ ᱱᱚᱣᱟ ᱥᱮᱢᱤᱱᱟᱨ ᱨᱮᱫᱚ ᱦᱩᱭᱩᱜᱼᱟ Seminar of Super 100 Ol Chiki Mission 2025᱾ ᱱᱚᱣᱟ ᱥᱮᱢᱤᱱᱟᱨ ᱨᱮᱫᱚ ᱯᱳᱭᱮᱢ, ᱥᱴᱳᱨᱤ ᱟᱨ ᱮᱥᱮ ᱠᱚ ᱵᱟᱨᱮ ᱛᱮᱠᱚ ᱜᱟᱯᱟᱞ ᱢᱟᱨᱟᱣᱟ ᱟᱨ 100 ᱥᱟᱞ ᱯᱩᱨᱟᱹᱜ ᱠᱟᱱ ᱚᱞᱪᱤᱠᱤ ᱢᱤᱥᱚᱱ ᱨᱮᱱᱟᱜ ᱵᱟᱨᱮ ᱛᱮᱦᱚᱸ ᱠᱚ ᱜᱟᱯᱟᱞ ᱢᱟᱨᱟᱣᱟ᱾